ᱛᱚ ᱡᱚᱦᱟᱨ ᱜᱮ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱢᱚᱡᱽ ᱢᱮᱱᱟᱜ ᱯᱮᱭᱟ ᱟᱨ ᱤᱧ ᱦᱚᱸ ᱢᱚᱡᱽ ᱢᱮᱱᱟᱜ᱾ ᱛᱚ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ ᱯᱮᱭᱟ᱾ ᱟᱹᱰᱤ ᱫᱤᱱ ᱯᱚᱨ ᱵᱷᱤᱰᱤᱭᱳ ᱟᱹᱜᱩᱭᱮᱫᱟ᱾ ᱛᱮᱦᱮᱧ ᱫᱚ ᱪᱟᱞᱟᱜ ᱦᱩᱭᱩᱜ ᱠᱟᱱᱟ ᱚᱱᱛᱮ ᱫᱟᱬᱟᱱ᱾ ᱚᱱᱛᱮ ᱫᱟᱬᱟᱱ ᱪᱟᱞᱟᱣ ᱴᱷᱤᱠ ᱠᱟᱛᱮ ᱜᱤᱧ ᱞᱟᱹᱭ ᱟᱵᱚᱱᱟ ᱚᱠᱟ ᱪᱟᱞᱟᱜ ᱠᱟᱱᱟ ᱵᱟᱹᱧ ᱪᱟᱞᱟᱜ ᱠᱟᱱᱟ᱾ ᱛᱚ ᱴᱷᱤᱠ ᱜᱮᱭᱟ, ᱵᱷᱤᱰᱤᱭᱳ ᱠᱚ ᱞᱟᱜᱟᱣ ᱠᱚᱱᱴᱤᱱᱤᱭᱩ ᱞᱟᱜᱟᱣ ᱛᱟᱦᱮᱱ ᱯᱮ, ᱪᱮᱫᱟᱜ ᱡᱮ ᱟᱹᱰᱤ ᱫᱤᱱ ᱯᱚᱨ ᱯᱚᱨ ᱵᱷᱤᱰᱤᱭᱳ ᱦᱤᱡᱩᱜ ᱠᱟᱱᱟ ᱫᱟᱬᱟᱱ᱾ ᱛᱚ ᱜᱟᱛᱮ ᱠᱚᱯᱮ ᱧᱮᱞ ᱫᱟᱲᱮᱭᱟᱜ ᱠᱟᱱᱟ, ᱱᱤᱛ ᱫᱚ ᱟᱹᱞᱤᱧ ᱵᱟᱭᱤᱠ ᱨᱮ ᱢᱮᱱᱟᱜ ᱞᱤᱧᱟ᱾ ᱱᱤᱛ ᱫᱚ ᱨᱳᱰ ᱨᱮᱞᱤᱧ ᱫᱮᱡ ᱪᱩᱠᱟᱹᱣ ᱠᱟᱱᱟ᱾ ᱨᱳᱰ ᱨᱮᱫᱚ ᱵᱟᱝ ᱠᱟᱱᱟ, ᱵᱮᱰ ᱢᱮᱥᱟᱞ ᱠᱟᱱᱟ᱾ ᱰᱷᱮᱨ ᱛᱮ ᱰᱷᱮᱨ ᱰᱷᱮᱨ ᱛᱮᱞᱤᱧ ᱪᱟᱞᱟᱜ ᱠᱟᱱᱟ᱾ ᱫᱤᱠᱩ ᱴᱚᱞᱟ ᱛᱟᱞᱟ ᱛᱮᱞᱤᱧ ᱪᱟᱞᱟᱜ ᱠᱟᱱᱟ᱾ ᱯᱮ ᱧᱮᱞ ᱫᱟᱲᱮᱭᱟᱞᱤᱧ ᱠᱟᱱᱟ, ᱵᱟᱭᱤᱠ ᱨᱮ ᱫᱮᱡ ᱠᱟᱱᱟ, ᱯᱮ ᱧᱮᱞ ᱫᱟᱲᱮᱭᱟᱜ ᱠᱟᱱᱟ᱾ ᱞᱟᱦᱟ ᱨᱮ ᱦᱟᱸᱰᱮ ᱯᱮ ᱧᱮᱞ ᱫᱟᱲᱮᱭᱟᱜ ᱠᱟᱱᱟ, ᱟᱹᱰᱤ ᱯᱳᱥᱴᱟᱝ᱾ ᱛᱚ ᱜᱟᱛᱮ ᱠᱚ, ᱚᱸᱰᱮ ᱜᱮ ᱟᱞᱮ ᱯᱷᱩᱴᱵᱚᱞ ᱜᱟᱛᱮ ᱞᱮ ᱦᱮᱡ ᱞᱮᱱᱟ, ᱯᱮ ᱧᱮᱞ ᱫᱟᱲᱮᱭᱟᱜ ᱠᱟᱱᱟ᱾ ᱛᱚ ᱱᱤᱛ ᱫᱚ ᱟᱹᱰᱤ ᱡᱳᱨ ᱞᱤᱧ ᱪᱟᱞᱟᱜ ᱠᱟᱱᱟ, ᱠᱤᱥᱟᱱᱜᱚᱸᱡᱽ ᱠᱟᱱᱟ, ᱠᱤᱥᱟᱱᱜᱚᱸᱡᱽ ᱞᱤᱧ ᱪᱟᱞᱟᱜ ᱠᱟᱱᱟ᱾ ᱱᱤᱭᱟᱹ ᱰᱟᱦᱟᱨ ᱛᱮ ᱞᱳᱠᱟᱞ ᱞᱳᱠᱟᱞ ᱛᱮᱞᱤᱧ ᱪᱟᱞᱟᱜ ᱠᱟᱱᱟ᱾ ᱱᱤᱝᱠᱟ ᱫᱚ ᱵᱚᱞᱮ ᱮᱠᱫᱚᱢ ᱜᱟᱹᱰᱤ ᱴᱟᱹᱰᱤ ᱪᱮᱫ ᱦᱚᱸ ᱵᱟᱝ ᱪᱟᱞᱟᱜ ᱦᱤᱡᱩᱜ ᱠᱟᱱᱟ, ᱢᱚᱡᱽ ᱜᱮ ᱨᱳᱰ ᱜᱮ ᱮᱠᱫᱚᱢ ᱟᱹᱰᱤ ᱛᱟᱜᱽᱲᱟ ᱠᱚ ᱨᱳᱰ ᱠᱟᱫᱟ᱾ ᱚᱱᱟᱛᱮ ᱞᱳᱠᱟᱞ ᱞᱳᱠᱟᱞ ᱛᱮᱜᱮᱞᱤᱧ ᱪᱟᱞᱟᱜ ᱠᱟᱱᱟ᱾ ᱱᱤᱭᱟᱹ ᱠᱚᱨᱮ ᱡᱟᱹᱥᱛᱤ ᱜᱟᱹᱰᱤ ᱦᱚᱸ ᱵᱟᱝ ᱪᱟᱞᱟᱜ ᱦᱤᱡᱩᱜ, ᱚᱱᱟᱛᱮ ᱱᱤᱭᱟᱹ ᱚᱱᱠᱟ ᱛᱮᱞᱤᱧ ᱪᱟᱞᱟᱜ ᱠᱟᱱᱟ, ᱯᱮ ᱧᱮᱞ ᱫᱟᱲᱮᱭᱟᱞᱤᱧ ᱠᱟᱱᱟ᱾ ᱛᱚ ᱜᱟᱛᱮ ᱠᱚ, ᱟᱹᱰᱤ ᱡᱳᱨ ᱜᱮᱞᱤᱧ ᱜᱟᱹᱰᱤ ᱞᱤᱧ ᱪᱟᱹᱞᱩᱭᱮᱫᱟ, ᱮᱠᱫᱚᱢ ᱯᱩᱨᱟᱹ ᱥᱯᱤᱰ ᱛᱮ ᱜᱟᱹᱰᱤ ᱪᱟᱹᱞᱩᱭᱮᱫ ᱛᱟᱹᱞᱤᱧᱟ, ᱯᱮ ᱧᱮᱞ ᱫᱟᱲᱮᱭᱟᱜ ᱠᱟᱱᱟ᱾ ᱯᱩᱨᱟᱹ ᱥᱯᱤᱰ ᱦᱟᱱᱮ ᱯᱮ ᱧᱮᱞ ᱫᱟᱲᱮᱭᱟᱜ ᱠᱟᱱᱟ, 37, 38 ᱪᱟᱞᱟᱜ ᱠᱟᱱᱟ, 40 ᱫᱷᱟᱹᱵᱤᱡ ᱪᱟᱞᱟᱣ ᱮᱱᱟ, ᱮᱠᱫᱚᱢ ᱩᱱᱟᱹᱜ ᱥᱯᱤᱰ ᱛᱮ ᱜᱟᱹᱰᱤ ᱪᱟᱞᱟᱜ ᱠᱟᱱᱟ, 42 ᱫᱷᱟᱹᱵᱤᱡ ᱥᱯᱤᱰ ᱪᱟᱞᱟᱣ ᱤᱫᱤᱭᱮᱫᱟᱭ, ᱩᱱᱟᱹᱜ ᱡᱳᱨᱫᱟᱨ ᱜᱟᱹᱰᱤ ᱪᱟᱹᱞᱩᱭᱮᱫᱟᱭ᱾ ᱛᱚ ᱜᱟᱛᱮ ᱠᱚ, ᱯᱮ ᱧᱮᱞ ᱫᱟᱲᱮᱭᱟᱜ ᱠᱟᱱᱟ, ᱱᱤᱛ ᱫᱚ ᱦᱟᱭ ᱨᱳᱰ ᱞᱤᱧ ᱫᱮᱡ ᱠᱟᱱᱟ, ᱱᱤᱛ ᱫᱚ ᱦᱟᱭ ᱨᱳᱰ ᱠᱟᱱᱟ, ᱠᱤᱥᱟᱱᱜᱚᱸᱡᱽ ᱞᱤᱧ ᱪᱟᱞᱟᱜ ᱠᱟᱱᱟ᱾ ᱠᱤᱥᱟᱱᱜᱚᱸᱡᱽ ᱛᱤᱭᱳᱜ ᱠᱟᱱᱟ, ᱦᱟᱯᱮ ᱯᱳᱥᱴᱟᱨ ᱯᱮ ᱧᱮᱞ ᱫᱟᱲᱮᱭᱟᱜ᱾ ᱛᱚ ᱜᱟᱛᱮ ᱠᱚ, ᱱᱚᱜᱼᱚᱭ ᱜᱟᱹᱰᱤ ᱯᱮ ᱧᱮᱞ ᱫᱟᱲᱮᱭᱟᱜ ᱠᱟᱱᱟ, ᱛᱚ ᱜᱟᱹᱰᱤ ᱨᱮᱱᱟᱜ ᱪᱟᱠᱟ ᱛᱤᱱᱟᱹᱜ ᱜᱷᱩᱨ ᱜᱷᱩᱨ ᱟᱹᱪᱩᱨᱚᱜ ᱠᱟᱱᱟ ᱯᱮ ᱧᱮᱞ ᱫᱟᱲᱮᱭᱟᱜ ᱠᱟᱱᱟ, ᱟᱹᱰᱤ ᱦᱟᱴ ᱯᱟᱴᱟᱣ ᱠᱟᱛᱮ ᱟᱹᱪᱩᱨᱚᱜ ᱠᱟᱱᱟ ᱯᱮ ᱧᱮᱞ ᱫᱟᱲᱮᱭᱟᱜ ᱠᱟᱱᱟ, ᱟᱹᱰᱤ ᱡᱳᱨᱫᱟᱨ ᱟᱹᱪᱩᱨᱚᱜ ᱠᱟᱱᱟ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱠᱤᱥᱟᱱᱜᱚᱸᱡᱽ ᱨᱮᱱᱟᱜ ᱦᱟᱸᱰᱮ ᱯᱮ ᱧᱮᱞ ᱫᱟᱲᱮᱭᱟᱜ ᱠᱟᱱᱟ, ᱯᱳᱥᱴᱟᱨ ᱠᱚ ᱴᱟᱸᱜᱟᱣ ᱠᱟᱫᱟ, ᱯᱮ ᱧᱮᱞ ᱫᱟᱲᱮᱭᱟᱜ ᱠᱟᱱᱟ ᱠᱤᱥᱟᱱᱜᱚᱸᱡᱽ ᱨᱮᱱᱟᱜ, ᱠᱤᱥᱟᱱᱜᱚᱸᱡᱽ ᱢᱮᱱᱟᱜᱼᱟ, ᱠᱤᱥᱟᱱᱜᱚᱸᱡᱽ, ᱤᱥᱞᱟᱢᱯᱩᱨ, ᱥᱤᱞᱤᱜᱩᱲᱤ, ᱫᱟᱨᱡᱤᱞᱤᱝ, ᱟᱭᱢᱟ ᱠᱤᱪᱷᱩ, ᱡᱚᱛᱚ ᱠᱤᱪᱷᱩ ᱱᱚᱰᱮ ᱠᱤᱞᱳᱢᱤᱴᱟᱨ ᱯᱮ ᱧᱮᱞ ᱫᱟᱲᱮᱭᱟᱫᱟ, ᱧᱮᱞ ᱠᱟᱫᱟ ᱯᱮ ᱡᱟᱹᱱᱤᱡ᱾ ᱟᱨ ᱛᱚ ᱜᱟᱛᱮ ᱠᱚ, ᱱᱤᱛᱚᱜ ᱯᱮ ᱧᱮᱞ ᱫᱟᱲᱮᱭᱟᱞᱤᱧ ᱠᱟᱱᱟ, ᱠᱤᱥᱟᱱᱜᱚᱸᱡᱽ ᱵᱷᱤᱛᱨᱤ ᱨᱮ ᱢᱮᱱᱟᱜ ᱞᱤᱧᱟ ᱱᱤᱛᱚᱜ ᱫᱚ᱾ ᱠᱤᱥᱟᱱᱜᱚᱸᱡᱽ ᱵᱷᱤᱛᱨᱤ ᱨᱮ ᱢᱮᱱᱟᱜ ᱞᱤᱧᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱤᱛᱚᱜ ᱞᱤᱧ ᱪᱟᱞᱟᱜ ᱠᱟᱱᱟ, ᱚᱠᱟᱴᱟᱜ ᱟᱹᱞᱤᱧ ᱵᱟᱭᱤᱠ ᱥᱳᱨᱩᱢ ᱞᱤᱧ ᱪᱟᱞᱟᱜ ᱠᱟᱱᱟ, ᱵᱟᱭᱤᱠ ᱨᱮᱱᱟᱜ ᱵᱚᱞᱮ ᱥᱟᱨᱵᱷᱤᱥᱤᱝ ᱦᱚᱪᱚᱭᱟᱞᱤᱧ ᱵᱚᱞᱮ᱾ ᱛᱚ ᱱᱤᱛ ᱫᱚ ᱵᱟᱭᱤᱠ ᱨᱮᱱᱟᱜ ᱠᱟᱹᱢᱤ ᱦᱚᱸ ᱵᱟᱝ ᱦᱩᱭ ᱞᱮᱱ ᱛᱟᱹᱞᱤᱧᱟ, ᱥᱟᱨᱵᱷᱤᱥᱤᱝ ᱦᱚᱸ ᱵᱟᱝ ᱦᱩᱭ ᱞᱮᱱᱟ, ᱚᱱᱟᱛᱮ ᱨᱩᱣᱟᱹᱲ ᱦᱮᱡ ᱮᱱᱟ᱾ ᱱᱤᱛᱚᱜ ᱯᱞᱮᱴᱯᱷᱚᱨᱢ ᱪᱮᱛᱟᱱ ᱨᱮ ᱢᱮᱱᱟᱜ ᱞᱤᱧᱟ, ᱯᱞᱮᱴᱯᱷᱚᱨᱢ, ᱥᱚᱨᱤ, ᱳᱵᱷᱟᱨ ᱵᱨᱤᱡᱽ ᱪᱮᱛᱟᱱ ᱨᱮ ᱢᱮᱱᱟᱜ ᱞᱤᱧᱟ᱾ ᱛᱚ ᱱᱤᱛ ᱫᱚ ᱨᱳᱦᱤᱫᱟᱥ ᱥᱟᱨᱠᱮᱞ ᱯᱮ ᱧᱮᱞ ᱠᱮᱫᱟ᱾ ᱛᱚ ᱱᱤᱝᱠᱟ ᱱᱤᱝᱠᱟ ᱛᱮ ᱞᱤᱧ ᱨᱩᱣᱟᱹᱲᱚᱜ ᱠᱟᱱᱟᱞᱤᱧ, ᱚᱲᱟᱜ ᱞᱤᱧ ᱨᱩᱣᱟᱹᱲᱚᱜ ᱠᱟᱱᱟ, ᱯᱮ ᱧᱮᱞ ᱫᱟᱲᱮᱭᱟᱜ ᱠᱟᱱᱟ᱾ ᱟᱹᱰᱤ ᱡᱳᱨ ᱜᱟᱹᱰᱤ ᱞᱤᱧ ᱪᱟᱹᱞᱩᱭᱮᱫᱟ, ᱥᱮᱭ ᱢᱟᱡᱟ ᱵᱩᱡᱷᱟᱹᱜ ᱠᱟᱱᱟ, ᱟᱹᱰᱤ ᱪᱚᱴ ᱪᱚᱴ ᱛᱮ ᱜᱟᱹᱰᱤ ᱤᱫᱤ ᱦᱩᱭᱩᱜ ᱠᱟᱱᱟ ᱵᱟᱝ᱾ ᱯᱮ ᱧᱮᱞ ᱫᱟᱲᱮᱭᱟᱜ ᱠᱟᱱᱟ, ᱟᱹᱰᱤ ᱯᱷᱩᱞ ᱞᱮᱠᱟ ᱠᱚ ᱵᱮᱱᱟᱣ ᱠᱟᱫᱟ, ᱥᱮ ᱛᱟᱜᱽᱲᱟ ᱯᱷᱩᱞ ᱫᱚ ᱯᱷᱩᱞ ᱞᱮᱠᱟ ᱠᱟᱱ ᱜᱮᱭᱟ᱾ ᱱᱤᱛ ᱫᱚ ᱟᱴᱠᱟᱣ ᱦᱚᱪᱚ ᱠᱟᱫᱟ ᱠᱚ ᱵᱚᱞᱮ᱾ ᱛᱚ ᱱᱤᱝᱠᱟ ᱱᱤᱝᱠᱟ ᱛᱮ ᱟᱹᱞᱤᱧ ᱯᱷᱮᱰᱚᱜ ᱱᱤᱛᱚᱜ᱾ ᱟᱹᱞᱤᱧ ᱫᱚ ᱦᱟᱱᱟᱴᱟᱜ ᱰᱟᱦᱟᱨ ᱛᱮᱞᱤᱧ ᱪᱟᱞᱟᱜᱼᱟ, ᱞᱮᱸᱜᱟ ᱰᱟᱦᱟᱨ ᱛᱮᱞᱤᱧ ᱪᱟᱞᱟᱜᱼᱟ, ᱞᱮᱸᱜᱟ ᱰᱟᱦᱟᱨ ᱛᱮᱞᱤᱧ ᱪᱟᱞᱟᱜᱼᱟ᱾ ᱯᱮ ᱧᱮᱞ ᱫᱟᱲᱮᱭᱟᱜ ᱠᱟᱱᱟ, ᱱᱤᱛᱚᱜ ᱯᱷᱟᱭᱱᱟᱞᱤ ᱱᱤᱛᱚᱜ ᱞᱤᱧ ᱯᱷᱮᱰ ᱪᱩᱠᱟᱹᱣ ᱠᱟᱱᱟ ᱦᱟᱸᱜ, ᱯᱮ ᱧᱮᱞ ᱫᱟᱲᱮᱭᱟᱜ ᱠᱟᱱᱟ᱾ ᱟᱹᱰᱤ ᱡᱳᱨ ᱜᱟᱹᱰᱤ ᱞᱤᱧ ᱪᱟᱹᱞᱩᱭᱮᱫᱟ, ᱮᱠᱫᱚᱢ ᱠᱷᱟᱛᱟᱨᱱᱟᱠ ᱜᱟᱹᱰᱤ ᱪᱟᱹᱞᱩ ᱦᱩᱭᱩᱜ ᱠᱟᱱᱟ, ᱯᱮ ᱧᱮᱞ ᱫᱟᱲᱮᱭᱟᱜ ᱠᱟᱱᱟ᱾ ᱪᱮᱫ ᱯᱮ ᱢᱮᱱᱟ, ᱟᱹᱰᱤ ᱦᱤᱨᱳ ᱞᱮᱠᱟ ᱧᱮᱞᱚᱜ ᱠᱟᱱᱟ, ᱠᱤᱱᱛᱩ ᱟᱹᱰᱤ ᱦᱚᱭ, ᱢᱟᱱᱮ ᱯᱩᱨᱟᱹ ᱦᱚᱭ ᱮᱠᱫᱚᱢ ᱛᱟᱭᱚᱢ ᱤᱫᱤᱜ ᱠᱟᱱᱟ ᱵᱟᱝ, ᱟᱹᱰᱤ ᱚᱱᱟ ᱠᱷᱟᱹᱛᱤᱨ ᱛᱮ ᱟᱹᱰᱤ ᱨᱟᱸᱜᱟᱣ ᱦᱚᱭ ᱫᱟᱭ, ᱡᱳᱨ ᱜᱮ ᱦᱚᱭ ᱫᱟᱭ᱾ ᱛᱚ ᱱᱤᱛ ᱫᱚ ᱯᱷᱟᱭᱱᱟᱞᱤ ᱜᱟᱛᱮ ᱠᱚ, ᱱᱤᱛ ᱫᱚᱧ ᱯᱷᱮᱰ ᱪᱩᱠᱟᱹᱣ ᱱᱟ, ᱯᱷᱮᱰ ᱪᱩᱠᱟᱹᱣ ᱱᱟᱞᱤᱧ ᱳᱵᱷᱟᱨ ᱵᱨᱤᱡᱽ ᱠᱷᱚᱡ᱾ ᱱᱤᱛ ᱫᱚ ᱯᱮ ᱧᱮᱞ ᱫᱟᱲᱮᱭᱟᱜ ᱠᱟᱱᱟ, ᱜᱟᱹᱰᱤ ᱨᱮᱜᱮ ᱢᱮᱱᱟᱜ ᱞᱤᱧᱟ, ᱱᱟᱥᱮᱭᱟᱜ ᱵᱟᱹᱞᱤᱧ ᱯᱷᱮᱰ ᱪᱩᱠᱟᱹᱣ ᱠᱟᱱᱟ᱾ ᱱᱟᱥᱮ ᱱᱟᱥᱮ ᱵᱚᱞᱮᱧ ᱯᱷᱮᱰ ᱪᱩᱠᱟᱹᱜ ᱠᱟᱱᱟ, ᱯᱮ ᱧᱮᱞ ᱫᱟᱲᱮᱭᱟᱜ ᱠᱟᱱᱟ᱾ ᱛᱚᱧ ᱯᱷᱮᱰᱚᱜ ᱠᱟᱱᱟ ᱮᱠᱫᱚᱢ ᱟᱹᱰᱤ ᱡᱳᱨ, ᱨᱚᱲ ᱨᱮᱦᱚᱸ ᱨᱚᱲ ᱵᱟᱝ ᱟᱸᱡᱚᱢᱚᱜ ᱠᱟᱱ ᱛᱤᱧᱟᱹ, ᱚᱱᱟᱛᱮ ᱵᱷᱚᱭᱮᱥ ᱛᱤᱧ ᱪᱮᱛᱟᱱ ᱠᱷᱚᱱ ᱤᱧ ᱨᱚᱲᱟᱜ ᱠᱟᱱᱟ, ᱯᱮ ᱧᱮᱞ ᱫᱟᱲᱮᱭᱟᱜ ᱠᱟᱱᱟ, ᱟᱸᱡᱚᱢ ᱵᱩᱡᱷᱟᱹᱣ ᱫᱚᱯᱮ ᱵᱩᱡᱷᱟᱹᱣ ᱴᱷᱤᱠ ᱜᱮᱭᱟ ᱪᱮᱫ ᱞᱮᱠᱟ ᱵᱷᱚᱭᱮᱥ ᱟᱸᱡᱚᱢ ᱞᱮᱠᱷᱟᱡ ᱫᱚ᱾ ᱛᱚ ᱜᱟᱛᱮ ᱠᱚ, ᱱᱤᱛ ᱫᱚ ᱯᱷᱮᱰ ᱪᱩᱠᱟᱹᱣ ᱠᱟᱛᱮ ᱚᱲᱟᱜ ᱞᱤᱧ ᱦᱤᱡᱩᱜᱼᱟ᱾ ᱱᱚᱜᱼᱚᱭ ᱯᱮ, ᱫᱚᱥᱟᱨᱟᱜ ᱚᱵᱷᱟᱨ ᱵᱨᱤᱡᱽ ᱱᱤᱛᱚᱜ ᱞᱤᱧ ᱫᱮᱡ ᱟᱠᱟᱱᱟ᱾ ᱫᱚᱥᱟᱨ ᱚᱵᱷᱟᱨ ᱵᱨᱤᱡᱽ, ᱟᱭᱢᱟ ᱯᱮᱭᱟ ᱯᱩᱱᱭᱟᱹ ᱚᱵᱷᱟᱨ ᱵᱨᱤᱡᱽ ᱪᱮᱛᱟᱱ ᱨᱮ ᱠᱷᱚᱡ ᱞᱤᱧ ᱦᱤᱡᱩᱜ ᱠᱟᱱᱟ᱾ ᱛᱚ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱞᱟᱹᱭ ᱯᱮ, ᱟᱨ ᱵᱷᱤᱰᱤᱭᱳ ᱯᱮ ᱠᱩᱥᱤᱭᱟᱫᱟ ᱠᱷᱟᱱ ᱞᱟᱭᱤᱠ ᱯᱮ ᱟᱨ ᱥᱮᱭᱟᱨ ᱯᱮ, ᱥᱟᱵᱥᱠᱨᱟᱭᱤᱵ᱾